ᱟᱥᱟᱢ ᱯᱚᱱᱚᱛ ᱨᱮ ᱥᱟᱱᱛᱟᱞ ᱠᱚᱞᱚᱱᱤ ᱧᱩᱛᱩᱢᱟᱱ ᱡᱟᱭᱜᱟ ᱨᱮ ᱯᱟᱥᱴᱚᱨ ᱟᱱᱮᱞ ᱥᱚᱨᱮᱱ ᱦᱚᱛᱮᱛᱮ ᱤᱥᱚᱨᱟᱜ ᱦᱟᱦᱟᱲᱟ ᱠᱟᱹᱢᱤ ᱥᱚᱫᱚᱨᱚᱜ ᱠᱟᱱᱟ᱾ ᱤᱥᱚᱨᱮ ᱢᱮᱱ ᱞᱮᱫᱟ, ᱡᱮ ᱵᱚᱱ ᱟᱸᱡᱚᱢ ᱠᱟᱜ ᱜᱮᱭᱟ ᱥᱮ ᱵᱚᱱ ᱵᱟᱰᱟᱭ ᱠᱟᱜ ᱜᱮᱭᱟ, ᱯᱨᱚᱵᱷᱩ ᱡᱤᱥᱩ ᱢᱟᱹᱥᱤ ᱢᱤᱫᱴᱮᱡ ᱠᱟᱛᱷᱟᱭ ᱨᱚᱲ ᱫᱚᱦᱚ ᱦᱚᱴᱚ ᱞᱮᱫᱟ, ᱡᱩᱫᱤ ᱤᱧ ᱨᱮᱢ ᱯᱟᱹᱛᱭᱟᱹᱜᱼᱟ ᱥᱮ ᱯᱟᱹᱛᱭᱟᱹᱣ ᱛᱟᱦᱮᱱ ᱛᱟᱢᱟ, ᱛᱚᱵᱮ ᱠᱷᱟᱱ ᱤᱧᱤᱧ ᱠᱟᱹᱢᱤᱭᱮᱫ ᱠᱟᱱ ᱠᱷᱚᱡ ᱦᱚᱸ ᱢᱟᱨᱟᱝ ᱢᱟᱨᱟᱝ ᱮᱢ ᱠᱟᱹᱢᱤᱭᱟ ᱢᱮᱱᱛᱮ᱾ ᱫᱩᱞᱟᱹᱲᱤᱭᱟᱹ ᱠᱚ, ᱛᱮᱦᱮᱧ ᱫᱚ ᱤᱥᱚᱨ ᱟᱡᱨᱮᱱ ᱫᱩᱞᱟᱹᱲᱤᱭᱟᱹ ᱠᱚ ᱥᱮ ᱟᱡᱨᱮᱱ ᱜᱩᱛᱤ ᱠᱚ ᱦᱚᱛᱮᱛᱮ ᱠᱟᱹᱢᱤᱭᱮᱫ ᱠᱟᱱᱟ᱾ ᱮᱱᱛᱮ ᱢᱟᱱᱣᱟ ᱠᱚ ᱪᱮᱛᱟᱱ ᱨᱮ ᱩᱱᱤᱭᱟᱜ ᱫᱩᱞᱟᱹᱲ ᱟᱹᱰᱤ ᱟᱥᱟᱢᱵᱷᱮᱲ ᱜᱮᱛᱟᱭᱟ, ᱟᱨ ᱟᱡᱨᱮᱱ ᱜᱩᱛᱤ ᱠᱚ ᱦᱚᱛᱮᱛᱮ ᱩᱱᱤ ᱫᱚ ᱟᱭᱟᱜ ᱫᱩᱞᱟᱹᱲ ᱥᱚᱫᱚᱨᱮᱫ ᱠᱟᱱᱟ᱾ ᱛᱮᱦᱮᱧ ᱟᱱᱮᱞ ᱥᱚᱨᱮᱱ ᱯᱟᱥᱴᱚᱨ ᱫᱚ ᱤᱥᱚᱨᱟᱜ ᱠᱟᱹᱢᱤ ᱨᱮ ᱞᱟᱜᱟᱣ ᱟᱠᱟᱭ ᱢᱮᱱᱟᱭᱟ, ᱟᱨ ᱤᱥᱚᱨ ᱫᱚ ᱩᱱᱤᱭ ᱵᱮᱵᱚᱦᱟᱨᱮ ᱠᱟᱱᱟ᱾ ᱤᱥᱚᱨ ᱫᱚ ᱩᱱᱤ ᱦᱚᱛᱮᱛᱮ ᱢᱟᱨᱟᱝ ᱢᱟᱨᱟᱝ ᱮ ᱠᱟᱹᱢᱤᱭᱮᱫ ᱠᱟᱱᱟ᱾ ᱫᱩᱞᱟᱹᱲᱤᱭᱟᱹ ᱠᱚ, ᱤᱥᱚᱨ ᱫᱚ ᱟᱵᱚ ᱴᱷᱮᱱ ᱠᱷᱚᱱ ᱴᱟᱠᱟ ᱯᱚᱭᱥᱟ ᱥᱮ ᱫᱷᱚᱱ ᱫᱩᱨᱤᱵᱽ ᱫᱚ ᱵᱟᱭ ᱠᱷᱚᱡᱽ ᱠᱟᱱᱟ᱾ ᱤᱥᱚᱨᱮ ᱡᱟᱹᱨᱩᱲᱚᱜ ᱠᱟᱱ ᱫᱚ ᱟᱵᱚ ᱴᱷᱮᱱ ᱠᱷᱚᱱ ᱮᱠᱮᱱ ᱢᱚᱱ ᱥᱩᱢᱩᱝ ᱜᱮ᱾ ᱥᱟᱱᱟᱢ ᱞᱮᱠᱟᱱ ᱟᱛᱢᱟ ᱡᱤᱥᱩ ᱧᱩᱛᱩᱢ ᱛᱮ ᱫᱟᱹᱲ ᱢᱟ᱾ ᱡᱤᱥᱩᱣᱟᱜ ᱫᱟᱲᱮ ᱧᱩᱛᱩᱢ ᱛᱮ ᱚᱪᱚᱜᱚᱜ ᱢᱟ᱾ ᱦᱳᱭ, ᱚᱪᱚᱜᱚᱜ ᱢᱟ ᱡᱤᱥᱩᱣᱟᱜ ᱫᱟᱲᱮ ᱧᱩᱛᱩᱢ ᱛᱮ᱾ ᱵᱮᱥ ᱦᱩᱭᱩᱜ ᱢᱟ᱾ ᱡᱤᱥᱩ ᱢᱟᱹᱥᱤ ᱧᱩᱛᱩᱢ ᱛᱮ ᱤᱧ ᱠᱟᱱᱟ᱾ ᱤᱧᱤᱧ ᱦᱩᱠᱩᱢᱮᱫ ᱠᱟᱱᱟ ᱥᱮᱨᱢᱟ ᱵᱟᱵᱟ᱾ ᱫᱮᱞᱟ ᱟᱢᱟᱜ ᱫᱟᱢᱟᱱ ᱛᱤ ᱛᱮᱭᱟᱨ ᱢᱮ᱾ ᱯᱨᱚᱵᱷᱩ ᱟᱢ ᱜᱮ ᱡᱚᱴᱮᱫ ᱢᱮ᱾ ᱟᱨ ᱥᱚᱭᱚᱝ ᱟᱢ ᱜᱮ ᱥᱟᱯᱷᱟ ᱠᱟᱭ ᱢᱮ᱾ ᱟᱨ ᱥᱟᱱᱛ ᱠᱟᱭ ᱢᱮ ᱯᱨᱚᱵᱷᱩ᱾ ᱟᱨ ᱟᱢᱟᱜ ᱢᱚᱦᱤᱢᱟ ᱦᱩᱭᱩᱜ ᱛᱟᱢᱟ᱾ ᱦᱟᱞᱮᱞᱩᱭᱟ᱾ ᱨᱟᱡᱟ ᱠᱚᱨᱮᱱ ᱨᱟᱡᱟ ᱠᱟᱱᱟᱢ, ᱯᱨᱚᱵᱷᱩ ᱠᱚᱨᱮᱱ ᱯᱨᱚᱵᱷᱩ ᱠᱟᱱᱟᱢ, ᱰᱟᱠᱩ ᱠᱚᱨᱮᱱ ᱰᱟᱠᱩ ᱠᱟᱱᱟᱢ, ᱥᱟᱨᱡᱮᱱ ᱠᱚᱨᱮᱱ ᱥᱟᱨᱡᱮᱱ ᱠᱟᱱᱟᱢ᱾ ᱟᱞᱯᱷᱟ ᱳᱢᱮᱜᱟ, ᱮᱛᱚᱦᱚᱵ ᱟᱨ ᱢᱩᱪᱟᱹᱫ ᱟᱢ ᱠᱟᱱ ᱜᱮᱭᱟᱢ ᱥᱮᱨᱢᱟ ᱵᱟᱵᱟ᱾ ᱟᱨ ᱡᱮ ᱡᱤᱭᱚᱱ ᱨᱮ ᱯᱤᱛᱟ ᱯᱚᱨᱢᱮᱥᱣᱚᱨ ᱚᱠᱟ ᱫᱩᱠ ᱦᱮᱡ ᱟᱠᱟᱱᱟ, ᱟᱨ ᱚᱱᱟ ᱫᱩᱠ ᱫᱚ ᱯᱨᱚᱵᱷᱩ ᱡᱤᱥᱩ ᱢᱟᱹᱥᱤ ᱟᱢᱟᱜ ᱛᱤᱨᱤᱧ ᱡᱤᱢᱟᱹᱭᱮᱫ ᱠᱟᱱᱟ᱾ ᱥᱟᱱᱟᱢ ᱞᱮᱠᱟᱱᱟᱜ ᱫᱩᱠ ᱟᱨ ᱫᱩᱥᱴ ᱟᱛᱢᱟ ᱠᱟᱹᱢᱤ ᱠᱚ, ᱥᱟᱱᱟᱢ ᱞᱮᱠᱟᱱᱟᱜ ᱵᱟᱹᱲᱤᱡᱟᱜ ᱠᱚ, ᱥᱟᱱᱟᱢ ᱞᱮᱠᱟᱱᱟᱜ ᱚᱥᱟᱱᱛᱤ ᱠᱚ, ᱥᱟᱱᱟᱢ ᱞᱮᱠᱟᱱ ᱨᱩᱣᱟᱹ ᱨᱮᱱ ᱡᱤᱣᱤ ᱠᱚ ᱡᱤᱥᱩ ᱢᱟᱹᱥᱤ ᱧᱩᱛᱩᱢ ᱛᱮ ᱱᱩᱭᱟᱜ ᱦᱚᱲᱢᱚ ᱠᱷᱚᱱ ᱥᱟᱺᱜᱤᱧᱚᱜ ᱢᱟ ᱟᱨ ᱚᱪᱚᱜᱚᱜ ᱢᱟ᱾ ᱦᱟᱞᱮᱞᱩᱭᱟ᱾ ᱤᱧᱤᱧ ᱦᱩᱠᱩᱢᱟᱜ ᱠᱟᱱᱟ, ᱱᱤᱭᱟᱹ ᱚᱠᱛᱮ ᱨᱮ ᱟᱢᱜᱮ ᱵᱩᱜᱤ ᱠᱟᱭ ᱢᱮ ᱥᱮᱨᱢᱟ ᱵᱟᱵᱟ᱾ ᱦᱟᱞᱮᱞᱩᱭᱟ᱾ ᱦᱟᱞᱮᱞᱩᱭᱟ᱾ ᱤᱥᱚᱨᱮ ᱥᱟᱨᱦᱟᱣ ᱢᱟ᱾ ᱤᱥᱚᱨᱮ ᱥᱟᱨᱦᱟᱣ ᱢᱟ᱾ ᱟᱢᱮᱱ᱾ ᱥᱟᱹᱨᱤᱜᱮ ᱟᱵᱚ ᱡᱩᱫᱤ ᱤᱥᱚᱨ ᱟᱵᱚᱣᱟᱜ ᱢᱚᱱ ᱵᱚᱱ ᱡᱤᱢᱟᱹᱣᱮᱭᱟ, ᱛᱚᱵᱮ ᱟᱵᱚᱣᱟᱜ ᱡᱤᱭᱚᱱ ᱨᱮᱦᱚᱸ ᱥᱮ ᱟᱵᱚᱣᱟᱜ ᱢᱚᱱ ᱨᱮᱦᱚᱸ ᱤᱥᱚᱨᱮ ᱠᱟᱹᱢᱤᱭᱟ᱾ ᱟᱵᱚ ᱡᱩᱫᱤ ᱥᱟᱹᱨᱤᱜᱮ ᱤᱥᱚᱨ ᱟᱵᱚᱣᱟᱜ ᱢᱚᱱ ᱵᱚᱱ ᱮᱢᱟᱭ ᱠᱷᱟᱱ, ᱤᱥᱚᱨ ᱟᱵᱚᱣᱟᱜ ᱡᱤᱭᱚᱱ ᱨᱮ ᱠᱟᱹᱢᱤᱭᱟ ᱟᱨ ᱩᱱᱤ ᱟᱵᱚᱣᱟᱜ ᱡᱤᱭᱚᱱ ᱨᱮ ᱛᱟᱦᱮᱱᱟ ᱟᱨ ᱟᱵᱚ ᱦᱚᱛᱮ ᱛᱮᱦᱚᱸ ᱢᱟᱨᱟᱝ ᱢᱟᱨᱟᱝ ᱠᱟᱹᱢᱤ ᱦᱩᱭ ᱫᱟᱲᱮᱭᱟᱜᱼᱟ᱾